ᱜᱚᱢᱠᱮ ᱠᱚ 62ᱴᱤ ᱯᱚᱨᱤᱵᱟᱨ ᱨᱮᱱ ᱦᱚᱲ ᱠᱚ ᱩᱪᱪᱷᱮᱫᱮᱫ ᱠᱚᱣᱟ, ᱚᱲᱟᱜ ᱫᱩᱣᱟᱹᱨ ᱵᱟᱹᱜᱤ ᱠᱟᱛᱮ ᱫᱟᱹᱫᱟᱹᱲ ᱞᱟᱜᱟᱣ ᱟᱠᱚ ᱠᱟᱱᱟ᱾ ᱥᱚᱨᱠᱟᱨ ᱠᱷᱚᱱ ᱛᱤᱱᱟᱹᱜ ᱡᱚᱢᱤ ᱠᱚ ᱮᱢᱟ ᱠᱚᱣᱟ ᱵᱟᱠᱚ ᱮᱢᱟ ᱠᱚᱣᱟ, ᱚᱱᱟ ᱨᱮᱭᱟᱜ ᱦᱚᱸ ᱠᱳᱭ ᱜᱮᱨᱮᱱᱴᱤ ᱱᱤᱛᱚᱜ ᱦᱚᱸ ᱫᱷᱟᱹᱵᱤᱡ ᱦᱚᱸ ᱵᱟᱝ ᱧᱟᱢ ᱟᱠᱟᱱᱟ᱾ ᱱᱚᱣᱟ ᱫᱚ ᱯᱚᱪᱷᱤᱢ ᱵᱟᱝᱜᱟᱞ ᱨᱮ ᱱᱟᱣᱟ ᱱᱟᱣᱟ ᱥᱚᱨᱠᱟᱨᱮ ᱦᱮᱡ ᱟᱠᱟᱱᱟ, ᱵᱤᱡᱮᱯᱤ ᱨᱮᱱ ᱥᱚᱨᱠᱟᱨ ᱠᱟᱱᱟᱭ, ᱥᱩᱵᱮᱱᱫᱩ ᱚᱫᱷᱤᱠᱟᱨᱤ ᱢᱩᱠᱷᱭᱚᱢᱚᱱᱛᱨᱤ ᱠᱟᱱᱟᱭ, ᱟᱨ ᱱᱚᱣᱟ ᱫᱚ ᱦᱚᱨᱤᱱᱜᱷᱟᱴᱟ ᱵᱞᱚᱠ ᱨᱮ ᱢᱮᱱᱟᱜᱼᱟ, ᱡᱟᱦᱟᱸ ᱫᱚ ᱱᱚᱫᱤᱭᱟ ᱰᱤᱥᱴᱨᱤᱠᱴ, ᱯᱚᱪᱷᱤᱢ ᱵᱟᱝᱜᱟᱞ ᱨᱮᱭᱟᱜ ᱱᱤᱭᱟᱹ ᱯᱚᱨᱤᱵᱟᱨ, 62ᱴᱤ ᱯᱚᱨᱤᱵᱟᱨ ᱠᱚ ᱞᱟᱜᱟᱭᱮᱫ ᱠᱚᱣᱟ᱾ ᱢᱟᱲᱟᱝ ᱱᱤᱭᱟᱹ ᱵᱷᱤᱰᱤᱭᱳ ᱱᱟᱥᱮ ᱟᱸᱡᱚᱢ ᱞᱮ᱾ ᱴᱟᱴᱟ ᱯᱷᱟᱨᱢ 16 ᱱᱚᱢᱵᱚᱨ ᱨᱤᱱ 62ᱴᱤ ᱟᱹᱫᱤᱵᱟᱹᱥᱤ ᱵᱚᱭᱦᱟ ᱢᱤᱥᱤ ᱠᱚ, ᱩᱱᱠᱩ ᱟᱠᱚᱣᱟᱜ ᱡᱟᱭᱜᱟ ᱠᱷᱚᱱ ᱠᱚ ᱞᱟᱜᱟᱭᱮᱫ ᱠᱚᱣᱟ᱾ ᱟᱫᱚ ᱱᱚᱣᱟ ᱤᱫᱤ ᱠᱟᱛᱮ ᱡᱟᱛᱮ ᱯᱩᱱᱚᱨᱵᱟᱥᱚᱥᱛᱷᱟᱱ ᱟᱠᱚ ᱠᱚ ᱧᱟᱢ, ᱱᱚᱣᱟ ᱤᱫᱤ ᱠᱟᱛᱮ ᱮᱥᱰᱤᱳ ᱥᱟᱦᱮᱵᱟᱜ ᱠᱟᱛᱷᱟ ᱞᱮᱠᱟᱛᱮ ᱟᱞᱮ ᱛᱮᱦᱮᱧ ᱦᱚᱨᱤᱱᱜᱷᱟᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱡᱮ ᱱᱩᱠᱩ ᱛᱤᱱ ᱵᱷᱳᱨ ᱯᱩᱱᱚᱨᱵᱟᱥᱚᱥᱛᱷᱟᱱ ᱮᱢ ᱵᱟᱝ ᱦᱩᱭᱩᱜ ᱠᱟᱱᱟ, ᱩᱱ ᱵᱷᱳᱨ ᱚᱱᱟ ᱠᱣᱟᱴᱚᱨᱥ ᱠᱷᱚᱱ ᱵᱟᱠᱚ ᱥᱟᱦᱟᱜᱼᱟ᱾ ᱛᱚᱵᱮ ᱜᱚᱢᱠᱮ ᱠᱚ, ᱛᱚ ᱟᱸᱡᱚᱢ ᱠᱮᱫᱟ ᱯᱮ ᱱᱤᱭᱟᱹ ᱠᱟᱛᱷᱟ, ᱜᱚᱢᱠᱮᱭᱟᱜ ᱠᱟᱛᱷᱟ᱾ ᱱᱤᱭᱟᱹ ᱠᱟᱛᱷᱟ ᱟᱸᱡᱚᱢ ᱠᱟᱛᱮ ᱤᱧ ᱢᱟ ᱱᱤᱭᱟᱹ ᱦᱚᱸ ᱵᱩᱡᱷᱟᱹᱣ ᱵᱟᱹᱧ ᱧᱟᱢᱮᱫ ᱠᱟᱱ, ᱱᱩᱭ ᱜᱚᱢᱠᱮ ᱫᱚ ᱜᱚᱲᱚ ᱠᱷᱟᱡ ᱚᱠᱚᱭᱮ ᱜᱚᱲᱚ ᱟᱠᱚ ᱠᱟᱱᱟ? 62ᱴᱤ ᱯᱚᱨᱤᱵᱟᱨ ᱨᱮᱱ ᱦᱚᱲᱮ ᱜᱚᱲᱚ ᱟᱠᱚ ᱠᱟᱱᱟ, ᱡᱟᱦᱮᱨ ᱛᱷᱟᱱ ᱵᱟᱧᱪᱟᱣ ᱞᱟᱹᱜᱤᱫ ᱜᱚᱲᱚ ᱢᱮᱱᱟᱭᱟ, ᱥᱮ ᱢᱟᱹᱡᱷᱤ ᱛᱷᱟᱱ ᱵᱟᱧᱪᱟᱣ ᱞᱟᱹᱜᱤᱫ ᱜᱚᱲᱚ ᱢᱮᱱᱟᱭᱟ, ᱥᱮ ᱥᱚᱨᱠᱟᱨᱮ ᱜᱚᱲᱚᱣᱟᱭ ᱠᱟᱱᱟ? ᱤᱧ ᱜᱮ ᱵᱩᱡᱷᱟᱹᱣ ᱵᱟᱹᱧ ᱧᱟᱢ ᱮᱫᱟ, ᱱᱩᱭ ᱜᱚᱢᱠᱮ ᱫᱚ ᱜᱚᱲᱚ ᱠᱷᱟᱡ ᱚᱠᱚᱭᱮ ᱜᱚᱲᱚ ᱟᱠᱚ ᱠᱟᱱᱟ? ᱥᱟᱹᱨᱤᱭᱟᱜ ᱜᱮ ᱥᱟᱱᱛᱟᱲᱟᱜ ᱵᱷᱟᱹᱞᱟᱹᱭ ᱵᱷᱟᱜᱮ ᱦᱩᱭᱩᱜᱚᱜ ᱠᱟᱱᱟ, 62 ᱯᱚᱨᱤᱵᱟᱨ ᱦᱚᱲᱟᱜ ᱵᱷᱟᱜᱮ ᱞᱟᱹᱜᱤᱫ ᱮ ᱠᱟᱹᱢᱤ ᱠᱟᱱᱟ? ᱮᱱᱠᱷᱟᱱ ᱱᱤᱛ ᱫᱷᱟᱹᱵᱤᱡ ᱨᱮᱦᱚᱸ ᱩᱱᱠᱩ 62ᱴᱤ ᱯᱚᱨᱤᱵᱟᱨ ᱨᱮᱱ ᱦᱚᱲᱟᱜ ᱠᱟᱛᱷᱟ ᱵᱟᱭᱟᱱ ᱱᱤᱛ ᱫᱷᱟᱹᱵᱤᱡ ᱨᱮᱦᱚᱸ ᱵᱟᱝ ᱦᱮᱡ ᱟᱠᱟᱱᱟ ᱥᱮ ᱵᱟᱝ ᱵᱟᱲᱟᱭ ᱟᱠᱟᱱᱟ᱾ ᱢᱮᱱᱠᱷᱟᱱ ᱩᱱᱠᱩ ᱡᱟᱦᱟᱱᱟᱜ ᱜᱮᱠᱚ ᱢᱮᱱ ᱠᱮ, ᱤᱧᱟᱹᱜ ᱢᱮᱱ ᱨᱮᱫᱚ ᱱᱚᱣᱟ ᱠᱟᱱᱟ, ᱡᱟᱦᱟᱸ ᱫᱚ 62ᱴᱤ ᱯᱚᱨᱤᱵᱟᱨ ᱨᱮᱱ ᱦᱚᱲ ᱢᱮᱱᱟᱜ ᱠᱟᱜ ᱠᱚᱣᱟ, ᱱᱟᱥᱮᱭᱟᱜ ᱦᱚᱸ ᱯᱨᱚᱴᱮᱥᱴ ᱵᱟᱹᱱᱩᱜᱼᱟ, ᱱᱟᱥᱮᱭᱟᱜ ᱦᱚᱸ ᱟᱸᱫᱳᱲ ᱵᱟᱹᱱᱩᱜᱼᱟ ᱡᱮ ᱚᱲᱟᱜ ᱫᱩᱣᱟᱹᱨ ᱢᱟ ᱥᱚᱨᱠᱟᱨᱮ ᱢᱮᱱ ᱠᱮᱫᱟ, ᱱᱚᱜᱼᱚᱭ ᱚᱲᱟᱜ ᱫᱩᱣᱟᱹᱨ ᱞᱮ ᱵᱟᱹᱜᱤᱭᱮᱫᱟ, ᱥᱚᱨᱠᱟᱨᱮ ᱢᱮᱱ ᱠᱮᱫᱟ, ᱱᱚᱜᱼᱚᱭ ᱜᱤᱫᱽᱨᱟᱹ ᱦᱚᱸᱞᱮ ᱟᱞᱟᱭ ᱠᱮᱫ ᱠᱚᱣᱟ, ᱦᱮᱸ, ᱥᱚᱨᱠᱟᱨᱮ ᱢᱮᱱ ᱠᱮᱫᱟ, ᱱᱚᱜᱼᱚᱭ ᱵᱟᱹᱦᱩ ᱜᱤᱫᱽᱨᱟᱹ, ᱠᱩᱢᱤᱱ ᱠᱚ ᱜᱤᱫᱽᱨᱟᱹ, ᱠᱩᱲᱤ ᱠᱚᱦᱚᱸ ᱞᱮ ᱟᱞᱟᱭ ᱠᱮᱫ ᱠᱚᱣᱟ ᱟᱢ ᱧᱩᱛᱩᱢ ᱛᱮ᱾ ᱢᱟᱱᱮ ᱠᱳᱱᱳ ᱟᱸᱫᱳᱲ ᱜᱮ ᱵᱟᱹᱱᱩᱜᱼᱟ᱾ ᱥᱟᱱᱛᱟᱲ ᱫᱚ ᱪᱮᱫ ᱩᱱᱟᱹᱜ ᱠᱚᱢᱡᱩᱨᱤ? ᱮᱠᱫᱚᱢ ᱛᱮ ᱢᱟᱱᱮ ᱟᱭᱳ ᱦᱚᱲ ᱞᱮᱠᱟ, ᱯᱟᱭᱳ ᱞᱮᱠᱟ, ᱢᱟᱱᱮ ᱪᱩᱲᱤ ᱦᱚᱨᱚᱜ ᱠᱟᱛᱮ, ᱥᱟᱹᱲᱤ ᱵᱟᱸᱫᱮ ᱠᱟᱛᱮ, ᱱᱚᱝᱠᱟ ᱪᱮᱫ ᱟᱹᱫᱤᱵᱟᱹᱥᱤ ᱥᱟᱱᱛᱟᱲ ᱫᱚ ᱱᱚᱝᱠᱟ ᱢᱮᱱᱟᱜ ᱠᱟᱜ ᱠᱚᱣᱟ ᱡᱮ ᱯᱨᱚᱴᱮᱥᱴ ᱜᱮ ᱵᱟᱝ ᱠᱚ ᱵᱟᱲᱟᱭᱟ, ᱥᱚᱨᱠᱟᱨ ᱵᱤᱨᱩᱫᱽ ᱨᱮ, ᱥᱤᱥᱴᱮᱢ ᱵᱤᱨᱩᱫᱽ ᱨᱮ ᱞᱟᱹᱲᱦᱟᱹᱭ ᱜᱮ ᱵᱟᱝ ᱠᱚ ᱵᱟᱲᱟᱭᱟ? ᱟᱨᱮ ᱵᱷᱟᱹᱭ, ᱱᱚᱜᱼᱚᱭ ᱦᱚᱞᱟ ᱢᱟᱫᱷᱮᱨ ᱜᱮᱵᱚᱱ ᱧᱮᱞ ᱠᱮᱫᱟ, 20 ᱛᱟᱹᱨᱤᱠᱷ, 21 ᱛᱟᱹᱨᱤᱠᱷ, 22 ᱛᱟᱹᱨᱤᱠᱷ, ᱡᱟᱦᱟᱸ ᱡᱚᱱᱛᱚᱨ ᱢᱚᱱᱛᱚᱨ ᱨᱮ ᱡᱟᱦᱟᱸ ᱦᱩᱭᱮᱱᱟ, ᱯᱟᱴᱱᱟ ᱨᱮ, ᱠᱳᱞᱠᱟᱛᱟ ᱨᱮ ᱡᱟᱦᱟᱸ ᱦᱩᱭᱮᱱᱟ, ᱪᱮᱱᱱᱟᱭ ᱨᱮ, ᱡᱟᱦᱟᱸ ᱡᱟᱦᱟᱸ ᱦᱩᱭᱮᱱᱟ, ᱯᱨᱚᱴᱮᱥᱴ ᱠᱮᱫᱟ ᱠᱚ, ᱡᱚᱱᱛᱚᱨ ᱢᱚᱱᱛᱚᱨ ᱵᱚᱱ ᱧᱮᱞ ᱠᱮᱫᱟ ᱡᱮ ᱵᱷᱟᱹᱭ ᱱᱤᱴ ᱨᱮᱭᱟᱜ ᱠᱟᱜᱚᱡᱽ, ᱯᱚᱨᱤᱠᱠᱷᱟ ᱠᱟᱜᱚᱡᱽ ᱚᱱᱟ ᱞᱤᱠ ᱮᱱᱟ, ᱯᱟᱵᱽᱞᱤᱠ ᱮᱱᱟ᱾ ᱚᱱᱟ ᱠᱷᱟᱹᱛᱤᱨ ᱛᱮ ᱩᱱᱠᱩ ᱠᱚ ᱯᱨᱚᱴᱮᱥᱴ ᱠᱮᱫᱟ᱾ ᱢᱩᱪᱟᱹᱫ ᱨᱮ ᱯᱨᱚᱫᱷᱟᱱ ᱢᱚᱱᱛᱨᱤ ᱦᱚᱸᱭ ᱵᱚᱲᱦᱮᱭᱮᱱᱟ ᱡᱮ ᱟᱡ ᱨᱮᱱ ᱡᱟᱦᱟᱸ ᱮᱰᱩᱠᱮᱥᱚᱱ ᱢᱤᱱᱤᱥᱴᱟᱨ ᱮ ᱛᱟᱦᱮᱸ ᱠᱟᱱᱟ ᱫᱷᱚᱨᱢᱮᱱᱫᱨᱚ ᱯᱨᱚᱫᱷᱟᱱ, ᱩᱱᱤ ᱦᱚᱸ ᱤᱥᱛᱤᱯᱷᱟ ᱮᱢᱚᱜ ᱞᱟᱜᱟᱣ ᱟᱫᱮᱭᱟ᱾ ᱥᱴᱩᱰᱮᱱᱴ ᱠᱚ ᱚᱱᱠᱟ ᱠᱚ ᱯᱨᱚᱴᱮᱥᱴ ᱠᱮᱫᱟ, ᱫᱟᱞ ᱠᱚ ᱡᱚᱢ ᱠᱮᱫᱟ, ᱴᱷᱩ ᱠᱮᱫ ᱠᱚᱣᱟ ᱠᱚ, ᱥᱟᱱᱟᱢᱟᱜ ᱟᱥᱩ ᱜᱮᱥ ᱠᱚ ᱥᱟᱱᱟᱢᱟᱜ ᱠᱚ ᱥᱟᱦᱟᱣ ᱠᱮᱫᱟ᱾ ᱚᱠᱚᱭ ᱫᱚ ᱵᱮᱜᱚᱨ ᱡᱚᱢ ᱛᱮ 21 ᱫᱤᱱ ᱠᱚ ᱛᱟᱦᱮᱸᱭᱮᱱᱟ, 20 ᱫᱤᱱ ᱠᱚ ᱛᱟᱦᱮᱸᱭᱮᱱᱟ᱾ ᱥᱳᱱᱚᱢ ᱣᱟᱝᱪᱩᱠ ᱧᱮᱞᱮ ᱯᱮ, ᱵᱮᱜᱚᱨ ᱡᱚᱢ ᱛᱮ ᱛᱟᱦᱮᱸᱭᱮᱱᱟ, ᱚᱱᱥᱚᱱ ᱠᱮᱫᱟᱭ᱾ ᱥᱚᱨᱠᱟᱨ ᱢᱟᱱᱮ ᱩᱱᱠᱩ ᱯᱚᱠᱷ ᱨᱮ ᱠᱟᱛᱷᱟ ᱫᱚᱦᱚᱭ ᱞᱟᱹᱜᱤᱫ ᱵᱚᱲᱦᱮᱭᱮᱱᱟ᱾ ᱯᱨᱚᱫᱷᱟᱱ ᱢᱚᱱᱛᱨᱤ ᱧᱤᱫᱟᱹ ᱛᱟᱞᱟ ᱟᱫᱷᱟ ᱧᱤᱫᱟᱹ ᱦᱮᱡ ᱠᱟᱛᱮ ᱨᱚᱲ ᱠᱮᱫᱟ᱾ ᱟᱨ ᱟᱵᱚ ᱱᱚᱝᱠᱟ ᱢᱟᱱᱮ ᱩᱱᱠᱩ ᱚᱸᱰᱮ ᱧᱮᱞ ᱢᱮ, ᱢᱟᱱᱮ ᱪᱟᱹᱠᱨᱤ ᱧᱟᱢᱚᱜᱼᱟ, ᱢᱟᱱᱮ ᱨᱳᱡᱽᱜᱟᱨ ᱦᱩᱭᱩᱜ ᱛᱟᱞᱮᱭᱟ, ᱟᱞᱮᱭᱟᱜ ᱚᱱᱟ ᱠᱟᱱ ᱜᱮᱭᱟ ᱯᱷᱤᱭᱩᱪᱟᱨ, ᱟᱞᱮᱭᱟᱜ ᱯᱚᱨᱤᱵᱟᱨ ᱪᱟᱞᱟᱜᱼᱟ ᱪᱟᱹᱠᱨᱤ ᱧᱟᱢ ᱞᱮᱱᱠᱷᱟᱱ, ᱰᱟᱠᱛᱟᱨ ᱞᱮ ᱛᱮᱭᱟᱨᱚᱜᱼᱟ, ᱤᱧᱡᱤᱱᱤᱭᱟᱨ ᱞᱮ ᱛᱮᱭᱟᱨᱚᱜᱼᱟ, ᱟᱨᱦᱚᱸ ᱮᱴᱟᱜ ᱮᱴᱟᱜ ᱠᱚ᱾ ᱚᱱᱟ ᱞᱟᱹᱜᱤᱫ᱾ ᱟᱨ ᱱᱚᱰᱮ ᱢᱟ ᱚᱲᱟᱜ ᱫᱩᱣᱟᱹᱨ ᱠᱚ ᱩᱪᱪᱷᱮᱫᱮᱫ ᱠᱚᱣᱟ, ᱚᱲᱟᱜ ᱫᱩᱣᱟᱹᱨ ᱠᱚ ᱩᱪᱪᱷᱮᱫᱮᱫ ᱠᱚᱣᱟ, ᱢᱮᱱᱠᱷᱟᱱ ᱱᱚᱰᱮ ᱯᱳᱞᱴᱤ ᱥᱤᱢ ᱞᱮᱠᱟ ᱠᱚ ᱛᱷᱤᱨ ᱟᱠᱟᱱᱟ, ᱠᱳᱱᱳ ᱟᱸᱫᱳᱲ ᱵᱟᱹᱱᱩᱜᱼᱟ᱾ ᱟᱨ ᱥᱚᱝᱜᱚᱴᱷᱚᱱ ᱨᱮᱱ ᱜᱚᱢᱠᱮ ᱢᱟ ᱤᱧ ᱜᱮ ᱵᱩᱡᱷᱟᱹᱣ ᱵᱟᱹᱧ ᱧᱟᱢᱮᱫ ᱠᱟᱱ᱾ ᱟᱫᱚ ᱢᱟ ᱟᱯᱮᱭᱟᱜ ᱜᱩᱱᱟᱹᱱ ᱪᱤᱱᱛᱟᱹ ᱪᱮᱫ ᱮ ᱢᱮᱱ ᱮᱫᱟ, ᱟᱯᱮᱭᱟᱜ ᱟᱪᱟᱨ ᱵᱤᱪᱟᱹᱨ ᱪᱮᱫ ᱮ ᱢᱮᱱ ᱮᱫᱟ, ᱟᱯᱮ ᱠᱚᱢᱮᱱᱴᱥ ᱵᱚᱠᱥ ᱨᱮ ᱡᱟᱹᱨᱩᱲ ᱯᱮ ᱚᱞᱟ᱾ ᱟᱨ ᱚᱸᱰᱮᱱᱟᱜ ᱵᱷᱤᱰᱤᱭᱳ, ᱚᱸᱰᱮᱱ ᱠᱚ 62 ᱴᱤ ᱯᱚᱨᱤᱵᱟᱨ ᱨᱮᱱ ᱦᱚᱲᱟᱜ ᱪᱮᱫ ᱠᱚ ᱠᱷᱚᱡᱚᱜᱚᱜ ᱠᱟᱱᱟ, ᱚᱱᱟ ᱵᱷᱤᱰᱤᱭᱳ ᱯᱮ ᱧᱟᱢ ᱞᱮᱠᱷᱟᱱ ᱟᱯᱮ ᱠᱚᱢᱮᱱᱴᱥ ᱵᱚᱠᱥ ᱨᱮ ᱵᱷᱤᱰᱤᱭᱳ ᱠᱟᱛᱮ ᱞᱤᱝᱠ ᱨᱮ ᱮᱢ ᱯᱮ, ᱟᱯᱮᱭᱟᱜ ᱯᱷᱮᱥᱵᱩᱠ ᱨᱮ ᱟᱯᱞᱳᱰ ᱯᱮ ᱟᱨ ᱞᱤᱝᱠ ᱮᱢ ᱯᱮ᱾ ᱢᱟ ᱮᱱᱠᱷᱟᱱ ᱥᱮᱭᱟᱨ ᱠᱟᱛᱮ ᱮᱴᱟᱜ ᱦᱚᱲ ᱵᱟᱰᱟᱭ ᱦᱚᱪᱚ ᱠᱚ ᱛᱟᱵᱚᱱ ᱯᱮ, ᱟᱨ ᱚᱱᱠᱟ ᱥᱮᱭᱟᱨ ᱯᱮ, ᱚᱱᱠᱟ ᱥᱮᱭᱟᱨ ᱯᱮ ᱡᱟᱛᱮ ᱱᱚᱫᱤᱭᱟ ᱰᱤᱥᱴᱨᱤᱠᱴ ᱪᱟᱞᱟᱜ ᱟᱨ ᱚᱱᱟ ᱦᱚᱨᱤᱱᱜᱷᱟᱴᱟ ᱵᱞᱚᱠ ᱨᱮ ᱪᱟᱞᱟᱣ ᱠᱟᱛᱮ ᱩᱱᱠᱩ 62 ᱴᱤ ᱯᱚᱨᱤᱵᱟᱨ ᱦᱚᱲ ᱴᱷᱮᱱ ᱥᱮᱴᱮᱨᱚᱜ ᱢᱟ᱾ ᱡᱚᱦᱟᱨ, ᱤᱧ ᱜᱮ ᱵᱷᱤᱢ ᱥᱚᱨᱮᱱ᱾